ᱡᱚᱛᱚ ᱠᱚ ᱡᱚᱦᱟᱨ ᱜᱮ ᱯᱷᱨᱮᱱᱰ, ᱤᱧ ᱤᱞᱤᱭᱟ ᱢᱟᱨᱰᱤ ᱟᱨ ᱟᱯᱮ ᱯᱮ ᱧᱮᱞ ᱫᱟ ᱱᱚᱣᱟ ᱱᱟᱵᱤ ᱮᱱᱴᱟᱨᱴᱮᱱᱢᱮᱱᱴ ᱭᱩᱴᱩᱵ ᱪᱮᱱᱮᱞ᱾ ᱛᱚᱵᱮ ᱯᱷᱨᱮᱱᱰ, ᱞᱩᱝᱜᱤ ᱯᱟᱹᱧᱪᱤ ᱫᱚ ᱡᱚᱛᱚ ᱦᱚᱲ ᱵᱚᱱ ᱤᱭᱩᱡᱽ ᱜᱮᱭᱟ ᱟᱨ ᱡᱚᱛᱚ ᱦᱚᱲ ᱜᱮ ᱡᱟᱹᱨᱩᱲ ᱵᱚᱱ ᱜᱮᱭᱟ ᱟᱨ ᱟᱹᱰᱤ ᱠᱚᱢᱯᱷᱚᱨᱴᱮᱵᱚᱞ ᱜᱮᱭᱟ ᱟᱵᱚ ᱥᱟᱱᱛᱟᱲ ᱠᱚ ᱞᱟᱹᱜᱤᱫ ᱞᱩᱝᱜᱤ ᱯᱟᱹᱧᱪᱤ ᱫᱚ᱾ ᱡᱩᱫᱤ ᱟᱯᱮ ᱦᱚᱸ ᱚᱲᱟᱜ ᱠᱷᱚᱱ ᱚᱰᱟᱨ ᱯᱮ ᱢᱮᱱᱮᱫ ᱠᱟᱱ ᱠᱷᱟᱱ ᱚᱱᱞᱟᱭᱤᱱ, ᱛᱚᱵᱮ ᱱᱚᱣᱟ ᱣᱮᱵᱥᱟᱭᱤᱴ ᱠᱷᱚᱱ ᱚᱰᱟᱨ ᱛᱟᱵᱚᱱ ᱯᱮ, ᱟᱹᱰᱤ ᱠᱚᱢ ᱫᱟᱢ ᱛᱮ ᱟᱨ ᱟᱹᱰᱤ ᱩᱥᱟᱹᱨᱟ ᱟᱯᱮᱭᱟᱜ ᱚᱲᱟᱜ ᱨᱮ ᱰᱮᱞᱤᱵᱷᱟᱨᱤ ᱦᱩᱭᱩᱜ ᱛᱟᱯᱮᱭᱟ᱾ ᱟᱨ ᱚᱱᱟ ᱣᱮᱵᱥᱟᱭᱤᱴ ᱨᱮᱱᱟᱜ ᱧᱩᱛᱩᱢ ᱫᱚ ᱠᱟᱱᱟ theculturer.in, theculturer.in᱾ ᱟᱯᱮ ᱜᱩᱜᱩᱞ ᱨᱮ ᱥᱮᱱ ᱠᱟᱛᱮ theculturer.in ᱯᱮ ᱥᱟᱨᱪ ᱞᱮᱠᱷᱟᱱ ᱟᱵᱚ ᱥᱟᱢᱱᱮ ᱨᱮ ᱢᱤᱫᱴᱮᱱ ᱯᱮᱡᱽ ᱩᱰᱩᱠᱚᱜᱼᱟ ᱟᱨ ᱚᱱᱟ ᱯᱮᱡᱽ ᱵᱚᱱ ᱥᱠᱨᱚᱞ ᱰᱟᱣᱩᱱ ᱞᱮᱠᱷᱟᱱ ᱟᱵᱚ ᱚᱸᱰᱮ ᱵᱚᱱ ᱧᱮᱞ ᱫᱟᱲᱮᱭᱟᱜᱼᱟ ᱡᱮ ᱟᱭᱢᱟ ᱞᱮᱠᱟᱱᱟᱜ ᱞᱩᱝᱜᱤ ᱟᱨ ᱯᱟᱹᱧᱪᱤ ᱵᱚᱱ ᱧᱮᱞ ᱫᱟᱲᱮᱭᱟᱜᱼᱟ᱾ ᱟᱨ ᱚᱸᱰᱮ ᱟᱹᱰᱤ ᱞᱳ ᱯᱨᱟᱭᱤᱥ, ᱟᱹᱰᱤ ᱞᱳ ᱯᱨᱟᱭᱤᱥ ᱛᱮ ᱟᱵᱚ ᱚᱱᱟ ᱞᱩᱝᱜᱤ ᱟᱨ ᱯᱟᱹᱧᱪᱤ ᱵᱚᱱ ᱠᱤᱨᱤᱧ ᱫᱟᱲᱮᱭᱟᱜᱼᱟ᱾ ᱞᱳ ᱠᱷᱚᱱ ᱦᱟᱭ ᱫᱷᱟᱹᱵᱤᱡ ᱨᱮᱱᱟᱜ ᱠᱳᱣᱟᱞᱤᱴᱤ ᱢᱮᱱᱟᱜᱼᱟ᱾ ᱟᱵᱚᱣᱟᱜ ᱯᱚᱭᱥᱟ ᱵᱟᱡᱮᱴ ᱛᱤᱱᱟᱹᱜ ᱨᱮᱱᱟᱜ ᱠᱟᱱᱟ, ᱟᱵᱚ ᱚᱱᱟ ᱦᱤᱥᱟᱹᱵ ᱛᱮᱵᱚᱱ ᱠᱤᱨᱤᱧ ᱫᱟᱲᱮᱭᱟᱜᱼᱟ᱾ ᱥᱚᱯᱤᱝ ᱥᱟᱭᱤᱴ ᱵᱮᱱᱟᱣ ᱨᱮᱱᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱯᱮ ᱚᱲᱟᱜ ᱨᱮ ᱫᱩᱲᱩᱵ ᱠᱟᱛᱮᱱ ᱜᱮ ᱢᱳᱵᱟᱭᱤᱞ ᱠᱷᱚᱱ ᱜᱮ ᱱᱚᱣᱟ ᱯᱮ ᱚᱰᱟᱨ ᱫᱟᱲᱮᱭᱟᱜᱼᱟ ᱟᱨ ᱟᱯᱮᱭᱟᱜ ᱚᱲᱟᱜ ᱨᱮ ᱰᱮᱞᱤᱵᱷᱟᱨᱤ ᱦᱩᱭᱩᱜᱼᱟ᱾ ᱱᱚᱣᱟ ᱣᱮᱵᱥᱟᱭᱤᱴ ᱫᱚᱠᱚ ᱵᱮᱱᱟᱣ ᱠᱟᱫᱟ ᱟᱥᱟᱢ ᱥᱮᱫ ᱠᱷᱚᱱ᱾ ᱟᱫᱚ ᱡᱩᱫᱤ ᱟᱥᱟᱢ ᱠᱷᱚᱱ ᱟᱯᱮ ᱯᱮ ᱚᱰᱟᱨ ᱠᱷᱟᱱ, ᱛᱚᱵᱮ ᱟᱹᱰᱤ ᱩᱥᱟᱹᱨᱟ ᱜᱮ ᱰᱮᱞᱤᱵᱷᱟᱨᱤ ᱫᱚ ᱦᱩᱭᱩᱜ ᱛᱟᱯᱮᱭᱟ, ᱪᱮᱫᱟᱜ ᱥᱮ ᱱᱚᱣᱟ ᱨᱮᱱᱟᱜ ᱢᱮᱱ ᱢᱟᱨᱠᱮᱴ ᱥᱮ ᱵᱚᱱ ᱢᱮᱱ ᱠᱮᱭᱟ ᱢᱮᱱ ᱥᱚᱯ ᱫᱚ ᱢᱮᱱᱟᱜᱼᱟ ᱟᱥᱟᱢ ᱨᱮᱜᱮ᱾ ᱡᱩᱫᱤ ᱟᱯᱮ ᱟᱥᱟᱢ ᱠᱷᱚᱱ ᱯᱮ ᱚᱰᱟᱨᱟ, ᱛᱚᱵᱮ ᱟᱹᱰᱤ ᱩᱥᱟᱹᱨᱟ ᱜᱮ ᱰᱮᱞᱤᱵᱷᱟᱨᱤ ᱦᱩᱭᱩᱜ ᱛᱟᱯᱮᱭᱟ᱾ ᱟᱨ ᱡᱩᱫᱤ ᱟᱯᱮ ᱡᱷᱟᱲᱠᱷᱚᱸᱰ ᱥᱮ ᱣᱮᱥᱴ ᱵᱮᱝᱜᱚᱞ ᱥᱮ ᱩᱲᱤᱥᱥᱟ ᱥᱮ ᱟᱫᱟᱨᱥ ᱤᱭᱟᱹ ᱠᱷᱚᱱ ᱯᱮ, ᱥᱴᱮᱴ ᱠᱷᱚᱱ ᱯᱮ ᱚᱰᱟᱨᱟ, ᱛᱚᱵᱮ ᱛᱷᱚᱲᱟ ᱜᱟᱱ ᱰᱮᱞᱤᱵᱷᱟᱨᱤ ᱨᱮ ᱞᱮᱴ ᱦᱩᱭ ᱫᱟᱲᱮᱭᱟᱜᱼᱟ, ᱢᱮᱱᱠᱷᱟᱱ ᱮᱱᱨᱮᱦᱚᱸ ᱟᱹᱰᱤ ᱩᱥᱟᱹᱨᱟ ᱜᱮ ᱦᱩᱭᱩᱜ ᱛᱟᱯᱮ ᱜᱮᱭᱟ᱾ ᱟᱯᱮᱭᱟᱜ ᱞᱳᱠᱮᱥᱚᱱ ᱥᱮ ᱟᱯᱮᱭᱟᱜ ᱮᱰᱨᱮᱥ ᱦᱤᱥᱟᱹᱵ ᱛᱮᱜᱮ, ᱟᱯᱮᱭᱟᱜ ᱮᱰᱨᱮᱥ ᱥᱮ ᱟᱯᱮᱭᱟᱜ ᱞᱳᱠᱮᱥᱚᱱ ᱟᱹᱰᱤ ᱠᱚᱪᱟ ᱨᱮ ᱢᱮᱱᱟᱜ ᱠᱷᱟᱱ, ᱛᱚᱵᱮ ᱛᱷᱚᱲᱟ ᱜᱟᱱ ᱰᱮᱞᱤᱵᱷᱟᱨᱤ ᱨᱮ ᱞᱮᱴ ᱦᱩᱭ ᱫᱟᱲᱮᱭᱟᱜᱼᱟ᱾ ᱢᱮᱱᱠᱷᱟᱱ ᱡᱩᱫᱤ ᱟᱯᱮ ᱟᱥᱟᱢ ᱨᱮ ᱢᱮᱱᱟᱜ ᱯᱮᱭᱟ ᱟᱨ ᱟᱥᱟᱢ ᱨᱮ ᱫᱩᱲᱩᱵ ᱠᱟᱛᱮ ᱡᱟᱦᱟᱸ ᱠᱷᱚᱱ ᱜᱮᱯᱮ ᱚᱰᱟᱨ ᱫᱟ, ᱛᱚᱵᱮ ᱟᱯᱮᱭᱟᱜ ᱢᱤᱫ ᱫᱤᱱ ᱥᱮ ᱵᱟᱨ ᱫᱤᱱ ᱥᱮ ᱯᱮ ᱫᱤᱱ ᱵᱷᱤᱛᱨᱤ ᱨᱮᱜᱮ ᱟᱯᱮᱭᱟᱜ ᱰᱮᱞᱤᱵᱷᱟᱨᱤ ᱫᱚ 100% ᱦᱩᱭᱩᱜ ᱛᱟᱯᱮᱭᱟ᱾ ᱵᱟᱝ ᱵᱤᱞᱚᱢ ᱠᱟᱛᱮ ᱰᱤᱥᱠᱨᱤᱯᱥᱚᱱ ᱨᱮ ᱚᱱᱟ ᱣᱮᱵᱥᱟᱭᱤᱴ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱ ᱵᱷᱤᱡᱤᱴ ᱛᱟᱵᱚᱱ ᱯᱮ ᱟᱨ ᱥᱚᱯᱤᱝ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱛᱚᱵᱮ ᱯᱷᱮᱨ ᱚᱱᱟ ᱠᱤᱪᱨᱤᱡ ᱟᱵᱚ ᱪᱮᱫ ᱞᱮᱠᱟ ᱛᱮᱵᱚᱱ ᱠᱤᱨᱤᱧᱟ, ᱚᱱᱟᱜᱮ ᱤᱧ ᱛᱷᱚᱲᱟ ᱜᱟᱱ ᱱᱚᱣᱟ ᱢᱳᱵᱟᱭᱤᱞ ᱨᱮ ᱥᱠᱨᱤᱱ ᱨᱮᱠᱚᱨᱰᱤᱝ ᱠᱟᱛᱮ ᱤᱧ ᱩᱫᱩᱜ ᱵᱚᱱᱟ᱾ ᱛᱚᱵᱮ ᱫᱮᱞᱟ ᱵᱚᱱ ᱧᱮᱞ ᱠᱟᱜ ᱞᱮᱜᱮ᱾ ᱯᱟᱹᱦᱤᱞ ᱛᱮ ᱟᱵᱚ ᱜᱩᱜᱩᱞ ᱠᱨᱳᱢ ᱵᱚᱱ ᱳᱯᱮᱱᱟ ᱟᱨ ᱜᱩᱜᱩᱞ ᱠᱨᱳᱢ ᱳᱯᱮᱱ ᱠᱟᱛᱮ thecultures.in ᱵᱚᱱ ᱴᱟᱭᱤᱯᱟ ᱟᱨ ᱴᱟᱭᱤᱯ ᱯᱚᱨᱮ ᱵᱚᱱ ᱥᱟᱨᱪᱟ᱾ ᱟᱨ ᱵᱟᱝᱠᱷᱟᱱ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱱᱚᱣᱟ ᱣᱮᱵᱥᱟᱭᱤᱴ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱ ᱰᱟᱭᱨᱮᱠᱴ ᱱᱚᱣᱟ ᱣᱮᱵᱥᱟᱭᱤᱴ ᱨᱮᱯᱮ ᱵᱷᱤᱡᱤᱴ ᱫᱟᱲᱮᱭᱟᱜᱼᱟ ᱟᱨ ᱱᱚᱣᱟ ᱣᱮᱵᱥᱟᱭᱤᱴ ᱨᱮᱱᱟᱜ ᱢᱮᱱ ᱯᱮᱡᱽ ᱨᱮᱯᱮ ᱦᱮᱡ ᱥᱮᱴᱮᱨ ᱫᱟᱲᱮᱭᱟᱜᱼᱟ᱾ ᱱᱚᱣᱟ ᱣᱮᱵᱥᱟᱭᱤᱴ ᱳᱯᱮᱱ ᱯᱚᱨᱮ ᱟᱵᱚ ᱞᱟᱛᱟᱨ ᱥᱮᱫ ᱵᱚᱱ ᱥᱠᱨᱚᱞᱟ, ᱞᱟᱛᱟᱨ ᱥᱮᱫ ᱨᱮᱵᱚᱱ ᱧᱮᱞᱟ ᱟᱹᱰᱤ ᱟᱭᱢᱟ ᱞᱩᱝᱜᱤ ᱯᱟᱹᱧᱪᱤ ᱟᱵᱚ ᱥᱟᱢᱱᱮ ᱨᱮ ᱦᱤᱡᱩᱜᱼᱟ᱾ ᱟᱵᱚᱣᱟᱜ ᱠᱷᱩᱥᱤ ᱞᱮᱠᱟ ᱟᱨ ᱟᱵᱚᱣᱟᱜ ᱯᱚᱭᱥᱟ ᱨᱮᱱᱟᱜ ᱵᱟᱡᱮᱴ ᱦᱤᱥᱟᱹᱵ ᱛᱮ ᱟᱵᱚ ᱱᱚᱰᱮ ᱠᱤᱪᱨᱤᱡ ᱵᱚᱱ ᱪᱩᱡᱟ ᱟᱨ ᱚᱠᱟᱴᱟᱜ ᱵᱚᱱ ᱠᱩᱥᱤᱭᱟᱜ ᱠᱟᱱᱟ ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱯᱚᱨᱮ ᱟᱨ ᱢᱤᱫᱴᱮᱱ ᱯᱮᱡᱽ ᱳᱯᱮᱱᱚᱜᱼᱟ ᱟᱨ ᱱᱚᱰᱮ ᱱᱚᱣᱟ ᱠᱤᱪᱨᱤᱡ ᱨᱮᱱᱟᱜ ᱡᱚᱛᱚ ᱰᱤᱴᱮᱞᱥ ᱵᱚᱱ ᱧᱮᱞ ᱫᱟᱲᱮᱭᱟᱜᱼᱟ᱾ ᱟᱨ ᱞᱟᱛᱟᱨ ᱥᱮᱫ ᱵᱚᱱ ᱥᱠᱨᱚᱞ ᱞᱮᱠᱷᱟᱱ ᱱᱚᱰᱮ ᱵᱚᱱ ᱧᱮᱞ ᱫᱟᱲᱮᱭᱟᱜ ᱠᱟᱱᱟ ᱮᱰ ᱴᱩ ᱠᱟᱨᱴ, ᱟᱵᱚ ᱚᱱᱟ ᱨᱮᱵᱚᱱ ᱠᱞᱤᱠᱟ ᱟᱨ ᱚᱱᱟ ᱨᱮ ᱠᱞᱤᱠ ᱯᱚᱨᱮ ᱪᱮᱛᱟᱱ ᱥᱮᱱ ᱵᱚᱱ ᱨᱟᱠᱟᱵᱟ ᱟᱨ ᱪᱮᱛᱟᱱ ᱥᱮᱫ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱰᱮ ᱣᱤᱥ ᱞᱤᱥᱴ ᱢᱮᱱᱟᱜᱼᱟ ᱟᱨ ᱱᱚᱰᱮ ᱵᱚᱱ ᱠᱞᱤᱠᱟ ᱟᱨ ᱱᱚᱣᱟ ᱨᱮ ᱠᱞᱤᱠ ᱛᱟᱭᱚᱢ ᱱᱚᱰᱮ ᱵᱚᱱ ᱧᱮᱞ ᱫᱟᱲᱮᱭᱟᱜᱼᱟ ᱟᱵᱚ ᱱᱚᱣᱟ ᱠᱤᱪᱨᱤᱡ ᱛᱤᱱᱟᱹᱜ ᱛᱤᱱᱟᱹᱜ ᱯᱤᱥ ᱵᱚᱱ ᱠᱤᱨᱤᱧᱟ, ᱱᱚᱰᱮ ᱠᱷᱚᱱ ᱟᱵᱚ 1 ᱯᱤᱥ, 2 ᱯᱤᱥ ᱚᱸᱰᱮ ᱵᱚᱱ ᱥᱤᱞᱮᱠᱴ ᱫᱟᱲᱮᱭᱟᱜᱼᱟ᱾ ᱟᱨ ᱱᱚᱰᱮ ᱞᱟᱛᱟᱨ ᱥᱮᱫ ᱨᱮᱵᱚᱱ ᱧᱮᱞ ᱞᱮᱠᱷᱟᱡ ᱱᱚᱰᱮ ᱮᱰᱨᱮᱥ ᱰᱟᱞᱟᱣ ᱨᱮᱱᱟᱜ ᱚᱯᱥᱚᱱ ᱢᱮᱱᱟᱜᱼᱟ᱾ ᱟᱵᱚ ᱯᱨᱚᱥᱮᱥ ᱴᱩ ᱪᱮᱠ ᱟᱣᱩᱴ ᱨᱮᱵᱚᱱ ᱠᱞᱤᱠᱟ᱾ ᱟᱨ ᱚᱱᱟᱨᱮ ᱠᱞᱤᱠ ᱯᱚᱨᱮ ᱟᱨ ᱢᱤᱫᱴᱮᱱ ᱯᱮᱡᱽ ᱳᱯᱮᱱᱚᱜᱼᱟ ᱟᱨ ᱚᱱᱟ ᱯᱮᱡᱽ ᱨᱮ ᱟᱵᱚ ᱡᱚᱛᱚ ᱰᱤᱴᱮᱞᱥ ᱰᱟᱞᱟᱣ ᱦᱩᱭᱩᱜ ᱛᱟᱵᱚᱱᱟ, ᱡᱟᱦᱟᱸ ᱨᱮ ᱟᱵᱚ ᱰᱮᱞᱤᱵᱷᱟᱨ ᱵᱚᱱ ᱢᱮᱱ ᱮᱫᱟ᱾ ᱱᱚᱣᱟ ᱯᱷᱚᱨᱢ ᱯᱷᱤᱞ ᱫᱚ ᱟᱹᱰᱤ ᱤᱡᱤ ᱜᱮᱭᱟ᱾ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱛᱟᱱ ᱨᱮ first name, last name, company name ᱟᱨ ᱠᱟᱱᱴᱨᱤ᱾ ᱡᱩᱫᱤ ᱟᱵᱚ ᱵᱚᱱ ᱞᱚᱜᱤᱱ ᱴᱷᱤᱠ ᱠᱟᱜ ᱠᱷᱟᱡ ᱚᱴᱳᱢᱮᱴᱤᱠ ᱱᱚᱰᱮ ᱮᱰᱨᱮᱥ ᱠᱚ, ᱯᱷᱳᱱ ᱱᱟᱢᱵᱟᱨ ᱠᱚ, ᱤᱢᱮᱞ ID ᱠᱚ ᱡᱚᱛᱚ ᱦᱤᱡᱩᱜᱼᱟ, ᱟᱨ ᱵᱟᱝᱠᱷᱟᱱ ᱫᱚ ᱟᱵᱚ ᱱᱟᱣᱟ ᱛᱮᱵᱚᱱ ᱰᱟᱞᱟᱣ ᱫᱟᱲᱮᱭᱟᱜᱼᱟ᱾ ᱟᱵᱚ ᱡᱩᱫᱤ ᱯᱟᱹᱦᱤᱞ ᱫᱷᱟᱣ ᱜᱮ ᱱᱚᱰᱮ ᱠᱷᱚᱱ ᱵᱚᱱ ᱥᱚᱯᱤᱝ ᱫᱟ, ᱛᱚᱵᱮ ᱮᱠᱟᱣᱩᱱᱴ ᱤᱭᱩᱡᱟᱨ ᱱᱮᱢ ᱟᱨ ᱯᱟᱥᱣᱟᱨᱰ ᱱᱟᱣᱟ ᱛᱮ ᱵᱮᱱᱟᱣ ᱦᱩᱭᱩᱜ ᱛᱟᱵᱚᱱᱟ᱾ ᱥᱤᱢᱯᱚᱞᱤ ᱮᱠᱟᱣᱩᱱᱴ ᱟᱨ ᱤᱭᱩᱡᱟᱨ ᱱᱮᱢ ᱱᱚᱰᱮ ᱰᱟᱞᱟᱣ ᱠᱟᱛᱮ ᱞᱟᱛᱟᱨ ᱥᱮᱫ ᱵᱚᱱ ᱧᱮᱞ ᱞᱮᱠᱷᱟᱱ ᱱᱚᱰᱮ ᱯᱮᱢᱮᱱᱴ ᱨᱮᱱᱟᱜ ᱚᱯᱥᱚᱱ ᱢᱮᱱᱟᱜᱼᱟ, ᱡᱮᱭᱥᱮ ᱠᱤ UPI, Paytm, Google Pay, PhonePe ᱟᱨ ᱱᱮᱴ ᱵᱮᱝᱠᱤᱝ᱾ ᱟᱵᱚ ᱡᱟᱦᱟᱸᱴᱟᱜ ᱠᱷᱚᱡ ᱜᱮ ᱟᱵᱚ ᱵᱚᱱ ᱯᱮᱢᱮᱱᱴ ᱵᱚᱱ ᱮᱢ ᱫᱟᱲᱮᱭᱟᱜᱼᱟ᱾ ᱱᱚᱰᱮ UPI address ᱰᱟᱞᱟᱣ ᱠᱟᱛᱮ ᱞᱟᱛᱟᱨ UPI handle ᱨᱮ ᱟᱵᱚ ᱵᱚᱱ ᱥᱤᱞᱮᱠᱴᱟ ᱟᱵᱚ ᱚᱠᱟ ᱠᱷᱚᱡ ᱯᱮᱢᱮᱱᱴ ᱵᱚᱱ ᱮᱢ ᱫᱟ᱾ ᱟᱨ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱯᱨᱚᱥᱮᱥ ᱴᱩ ᱯᱮᱢᱮᱱᱴ, ᱚᱱᱟ ᱨᱮᱵᱚᱱ ᱠᱞᱤᱠᱟ᱾ ᱟᱨ ᱚᱱᱟ ᱨᱮᱵᱚᱱ ᱠᱞᱤᱠ ᱞᱮᱠᱷᱟᱱ ᱜᱮ ᱟᱵᱚᱣᱟᱜ ᱯᱮᱢᱮᱱᱴ ᱫᱚ ᱥᱟᱠᱥᱮᱥᱯᱷᱩᱞ ᱦᱩᱭᱩᱜᱼᱟ ᱟᱨ ᱟᱵᱚᱣᱟᱜ ᱚᱠᱟᱴᱟᱜ ᱚᱨᱰᱟᱨ ᱚᱱᱟ ᱫᱚ ᱯᱞᱮᱥ᱾ ᱛᱚᱵᱮ ᱵᱚᱱ ᱧᱮᱞ ᱠᱮᱫᱟ ᱛᱤᱱᱟᱹᱜ ᱟᱥᱟᱱᱤ ᱛᱮ ᱟᱵᱚ ᱱᱚᱰᱮ ᱠᱷᱚᱱ ᱵᱚᱱ ᱚᱨᱰᱟᱨ ᱫᱟᱲᱮᱭᱟᱜᱼᱟ ᱟᱨ ᱚᱱᱟ ᱦᱚᱸ ᱟᱹᱰᱤ ᱠᱚᱢ ᱯᱨᱟᱭᱤᱥ ᱛᱮ᱾ ᱛᱚᱵᱮ ᱜᱟᱛᱮ ᱠᱚ, ᱰᱷᱮᱨ ᱠᱮ ᱰᱷᱮᱨ ᱱᱚᱣᱟ ᱣᱮᱵᱥᱟᱭᱤᱴ ᱠᱷᱚᱱ ᱥᱚᱯᱤᱝ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱩᱱᱠᱩ ᱠᱚ ᱵᱟᱰᱟᱭ ᱫᱟᱲᱮᱭᱟᱜᱼᱟ ᱟᱨ ᱩᱱᱠᱩ ᱠᱚ ᱠᱤᱨᱤᱧ ᱫᱟᱲᱮᱭᱟᱜᱼᱟ᱾ ᱛᱚᱵᱮ ᱯᱷᱨᱮᱱᱰ, ᱛᱮᱦᱮᱧ ᱱᱚᱣᱟ ᱠᱟᱹᱴᱤᱡ ᱢᱟᱪᱷᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱤᱧ ᱮᱢᱟᱜ ᱯᱮ, ᱡᱩᱫᱤ ᱯᱮ ᱠᱩᱥᱤ ᱫᱟᱜ ᱛᱟᱵᱚᱱ ᱠᱷᱟᱡ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱨᱮ ᱡᱩᱫᱤ ᱱᱟᱣᱟ ᱜᱮ ᱯᱮ ᱦᱮᱡ ᱠᱟᱱ ᱠᱷᱟᱡ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ ᱟᱨ ᱟᱯᱮᱭᱟᱜ ᱢᱚᱛᱟᱢᱚᱛ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱢᱟ ᱛᱚᱵᱮ ᱧᱟᱯᱟᱢ ᱵᱚᱱᱟ ᱱᱮᱠᱥᱴ ᱵᱷᱤᱰᱤᱭᱳ ᱨᱮ, ᱛᱟᱵ ᱛᱟᱠ ᱠᱮ ᱞᱤᱭᱮ ᱢᱟ ᱡᱚᱛᱚ ᱠᱚ ᱡᱚᱦᱟᱨ᱾